ᱛᱚᱵᱮ ᱠᱚᱲᱟ ᱠᱚ, ᱟᱜᱟᱨ ᱟᱯᱮ ᱡᱟᱦᱟᱸᱭ ᱟᱯᱮ ᱫᱩᱞᱟᱹᱲᱤ ᱠᱚ ᱛᱟᱦᱮᱸ ᱞᱮᱱ ᱛᱟᱯᱮᱭᱟ ᱟᱨ ᱫᱩᱞᱟᱹᱲ ᱠᱟᱛᱮ ᱩᱱᱠᱩ ᱥᱟᱶ ᱵᱟᱯᱮ ᱵᱟᱯᱞᱟ ᱫᱟᱲᱮᱭᱟᱫᱟ, ᱭᱟᱱᱤ ᱵᱟᱯᱞᱟ ᱵᱟᱯᱞᱟ ᱠᱟᱛᱮ ᱵᱟᱠᱚ ᱵᱟᱯᱞᱟ ᱦᱚᱪᱚᱣᱟᱜ ᱯᱮᱭᱟ, ᱯᱷᱤᱨ ᱵᱟᱯᱮ ᱵᱟᱯᱞᱟ ᱫᱟᱲᱮᱭᱟᱫᱟ ᱟᱨ ᱟᱯᱮ ᱮᱴᱟᱜ ᱨᱮᱱ ᱮᱴᱟᱜ ᱠᱩᱲᱤ ᱥᱟᱶ ᱯᱮ ᱵᱟᱯᱞᱟᱭᱮᱱᱟ, ᱡᱟᱦᱟᱸ ᱫᱚ ᱵᱤᱱᱟᱹ ᱫᱩᱞᱟᱹᱲ ᱠᱟᱱ ᱠᱩᱲᱤ ᱥᱟᱶ, ᱟᱱᱡᱟᱱ ᱠᱩᱲᱤ ᱥᱟᱶ ᱯᱮ ᱵᱟᱯᱞᱟᱭᱮᱱᱟ ᱧᱮᱞ ᱧᱮᱯᱮᱞ ᱠᱟᱛᱮ, ᱛᱚ ᱠᱟᱹᱦᱤ ᱱᱟ ᱠᱟᱹᱦᱤ ᱟᱯᱮ ᱥᱮᱫᱟᱭ ᱫᱩᱞᱟᱹᱲᱤᱭᱟᱹ ᱟᱯᱥᱳᱥ ᱮᱱᱰ ᱥᱚᱪᱟ ᱡᱟᱹᱨᱩᱲ ᱦᱮᱡ ᱯᱮ ᱠᱟᱱᱟ ᱠᱤ ᱤᱧ ᱨᱮᱱ ᱫᱩᱞᱟᱹᱲᱤᱭᱟᱹ ᱟᱹᱰᱤ ᱢᱚᱡᱽ ᱦᱤᱱᱫᱤ ᱛᱮ ᱨᱚᱲ ᱛᱟᱭ ᱢᱤᱴᱷᱤ ᱢᱤᱴᱷᱤ ᱟᱨ ᱞᱟᱸᱫᱟᱭᱟᱭ ᱠᱷᱤᱴᱤ ᱠᱷᱤᱴᱤ, ᱚᱱᱠᱟ ᱜᱮ ᱟᱹᱰᱤ ᱢᱚᱡᱽ ᱟᱹᱰᱤ ᱨᱳᱢᱟᱱᱴᱤᱠ ᱟᱲᱟᱝ ᱨᱮ ᱢᱮᱱᱟᱜᱼᱟ, ᱡᱟᱦᱟᱸ ᱫᱚ ᱟᱵᱚᱨᱮᱱ ᱥᱩᱯᱟᱨ ᱥᱤᱝᱜᱟᱨ ᱥᱴᱟᱨ ᱥᱴᱤᱯᱷᱮᱱ ᱫᱟᱫᱟ, ᱥᱨᱮᱭᱟ ᱦᱟᱸᱥᱫᱟ ᱫᱤ ᱟᱨ ᱥᱟᱶᱛᱮ ᱦᱤᱨᱳᱭᱤᱱ ᱦᱮᱱᱟᱜ ᱠᱤᱱᱟᱹ ᱴᱤᱱᱟ ᱫᱤ ᱟᱨ ᱯᱚᱝᱠᱚᱡᱽ ᱫᱟ᱾ ᱳᱠᱮ, ᱥᱳ ᱢᱤᱭᱩᱡᱤᱠ ᱦᱩᱭ ᱠᱟᱱᱟ ᱥᱴᱤᱯᱷᱮᱱ ᱥᱴᱩᱰᱤᱭᱳ ᱠᱷᱚᱱ ᱜᱮ, ᱚᱱᱟ ᱞᱟᱹᱜᱤᱫ ᱛᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱳᱠᱮ᱾ ᱥᱮᱫᱟᱭ ᱫᱩᱞᱟᱹᱲ ᱠᱤᱨᱤᱭᱟᱹ ᱠᱟᱛᱷᱟ ᱠᱩᱞᱦᱤ ᱫᱷᱩᱲᱤ ᱜᱟᱛᱮ ᱢᱟᱹᱭ᱾